ᱥᱟᱱᱟᱢ ᱠᱚ ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮ ᱦᱮᱱᱟᱜ ᱞᱮᱭᱟ᱾ ᱧᱮᱞ ᱫᱟᱲᱮ ᱠᱟᱱᱟ ᱯᱮ ᱱᱚᱰᱮ ᱟᱞᱮᱭᱟᱜ ᱵᱟᱹᱫᱽ ᱢᱮᱱᱟᱜᱼᱟ᱾ ᱟᱞᱮ ᱠᱚ ᱥᱟᱯᱷᱟᱭ ᱨᱮ ᱢᱟᱜ ᱯᱷᱩᱪᱟᱹ ᱠᱮᱭᱟ ᱞᱮ᱾ ᱟᱨ ᱦᱟᱸᱰᱮ ᱛᱟᱵᱚ ᱫᱟᱜ ᱢᱮᱱᱟᱜᱼᱟ ᱚᱸᱰᱮ, ᱠᱤᱱᱛᱩ ᱚᱸᱰᱮ ᱫᱟᱜ ᱠᱚ ᱦᱟᱹᱠᱩ ᱠᱚ ᱧᱟᱢᱚᱜ ᱠᱟᱱᱟ, ᱦᱚᱲ ᱠᱚ ᱚᱸᱰᱮ ᱦᱮᱱᱟᱜ ᱠᱚᱣᱟ ᱠᱚ᱾ ᱱᱚᱝᱠᱟ ᱱᱚᱰᱮ ᱟᱞᱮ ᱜᱟᱡᱟᱲ ᱠᱚ ᱥᱟᱯᱷᱟᱭᱟᱞᱮ᱾ ᱟᱨ ᱛᱤᱱᱟᱹᱜ ᱢᱟᱨᱟᱝ ᱱᱟ ᱛᱟᱞᱮ ᱦᱩᱲᱩ ᱦᱚᱸ᱾ ᱟᱨ ᱫᱟᱨᱮ ᱠᱚ ᱦᱟᱸᱰᱮ ᱢᱮᱱᱟᱜᱼᱟ᱾ ᱫᱟᱨᱮ ᱠᱚ ᱦᱟᱸᱰᱮ ᱟᱹᱰᱤ ᱜᱟᱱ ᱢᱮᱱᱟᱜᱼᱟ᱾ ᱱᱩᱭ ᱞᱮᱠᱟ ᱵᱟᱯᱟ ᱱᱚᱰᱮ ᱜᱟᱡᱟᱲ ᱠᱚ ᱥᱟᱯᱷᱟᱭᱟ᱾ ᱟᱨ ᱱᱚᱛᱮ ᱨᱮ ᱟᱭᱳ ᱛᱟᱹᱠᱤᱱ ᱥᱟᱯᱷᱟᱭᱟᱠᱤᱱ ᱜᱟᱡᱟᱲ ᱠᱚ᱾ ᱟᱨ ᱱᱚᱛᱮ ᱨᱮᱫᱚ ᱤᱧ ᱢᱮᱱᱟᱭᱟ᱾ ᱦᱮᱞᱳ, ᱦᱟᱭ ᱜᱟᱛᱮ ᱠᱚ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱨᱮᱜᱮ ᱦᱮᱱᱟᱹᱧᱟ, ᱟᱨ ᱚᱱᱟ ᱥᱟᱶᱛᱮ ᱟᱞᱮ ᱯᱷᱮᱢᱤᱞᱤ ᱨᱮ ᱥᱟᱱᱟᱢ ᱦᱚᱲ ᱜᱮ ᱱᱟᱯᱟᱭ ᱨᱮᱜᱮ ᱦᱮᱱᱟᱜ ᱟᱠᱟᱫ ᱞᱮᱭᱟ ᱛᱟᱵᱚ᱾ ᱟᱨ ᱛᱮᱦᱮᱧ ᱫᱚ ᱱᱟᱦᱟᱜ ᱞᱮ ᱦᱮᱡ ᱟᱠᱟᱱᱟ ᱵᱟᱹᱫᱽ ᱡᱷᱟᱲ᱾ ᱟᱨ ᱛᱮᱦᱮᱧ ᱫᱚ ᱱᱟᱦᱟᱜ ᱟᱲᱮ ᱥᱟᱯᱷᱟ ᱛᱟᱵᱚ ᱪᱟᱹᱞᱩ ᱟᱠᱟᱱᱟ, ᱤᱧ ᱟᱭᱳᱭ ᱪᱟᱹᱞᱩ ᱟᱠᱟᱫᱼᱟ᱾ ᱱᱚᱜᱼᱚ ᱱᱚᱝᱠᱟ ᱱᱚᱛᱮ ᱠᱷᱚᱱ ᱫᱚᱭ ᱢᱟᱜ ᱟᱹᱜᱩ ᱟᱠᱟᱫᱼᱟ ᱱᱟᱦᱟᱜ, ᱵᱩᱫᱟᱹ ᱠᱚ, ᱯᱟᱭᱟ ᱞᱟᱴᱟ ᱠᱚ ᱡᱚᱛᱚ ᱱᱟᱦᱟᱜ ᱮ ᱢᱟᱜ ᱯᱷᱩᱪᱟᱹ ᱠᱟᱜᱼᱟ, ᱟᱨ ᱜᱷᱟᱥ ᱠᱚᱦᱚᱸ ᱤᱨ ᱯᱷᱩᱨᱪᱟᱹ ᱠᱟᱜᱼᱟ᱾ ᱟᱨ ᱱᱚᱛᱮ ᱨᱮ ᱱᱟᱦᱟᱜ ᱤᱨᱚᱜ ᱠᱟᱱᱟ ᱛᱟᱵᱚᱱ, ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱛᱮ ᱨᱮ᱾ ᱟᱨ ᱵᱟᱹᱵᱩ ᱱᱚᱰᱮ ᱢᱮᱱᱟᱭᱟ᱾ ᱵᱟᱹᱵᱩ, ᱦᱟᱭ ᱧᱚᱜ ᱢᱮᱥᱮ ᱵᱟᱵᱟ᱾ ᱱᱚᱰᱮ ᱵᱟᱹᱵᱩ ᱯᱩᱨᱟᱹ ᱵᱤᱡᱤ ᱠᱟᱱᱟ᱾ ᱢᱟᱥᱮ ᱵᱟ, ᱦᱟᱭ ᱧᱚᱜ ᱢᱮᱥᱮ ᱫᱷᱚᱱᱚ᱾ ᱦᱟᱭ᱾ ᱦᱮᱸ᱾ ᱮ ᱵᱟᱵᱟ, ᱢᱚᱪᱟ ᱠᱷᱚᱱ ᱛᱟᱭ ᱦᱚᱡᱢᱚᱞᱟ ᱧᱩᱨ ᱮᱱᱟ, ᱪᱚᱠᱞᱮᱴ ᱮ ᱡᱚᱢ ᱞᱮᱫ ᱛᱟᱦᱮᱱ ᱟᱹᱰᱤ ᱜᱷᱟᱴᱟ᱾ ᱦᱮᱸ ᱪᱮ? ᱪᱮᱫ ᱠᱚᱢ ᱞᱟᱹᱭ ᱧᱚᱜᱟ ᱵᱟᱵᱟ, ᱛᱮᱦᱮᱧ ᱚᱠᱟ ᱵᱚ ᱦᱮᱡ ᱟᱠᱟᱱᱟ? ᱵᱟᱹᱫᱽ᱾ ᱵᱟᱹᱫᱽ ᱞᱮ ᱦᱮᱡ ᱟᱠᱟᱱᱟ᱾ ᱪᱮᱫ ᱵᱚ ᱪᱤᱠᱟᱹᱭᱟ ᱵᱟᱹᱫᱽ ᱨᱮ? ᱵᱟᱹᱫᱽ ᱨᱮ ᱦᱟᱹᱠᱩ᱾ ᱦᱮᱸ, ᱦᱟᱹᱠᱩ ᱵᱚ ᱜᱚᱡᱮᱫ ᱠᱚᱣᱟ᱾ ᱟᱭᱳ ᱪᱮᱫ ᱮ ᱪᱤᱠᱟᱹᱭᱟ ᱞᱟᱹᱭ ᱧᱚᱜ ᱢᱮ ᱠᱟᱹᱡ᱾ ᱟᱭᱳ ᱜᱟᱡᱟᱲ ᱥᱟᱯᱷᱟᱭᱟ᱾ ᱥᱚᱠᱛᱚ ᱢᱮᱱ ᱢᱮ, ᱥᱚᱠᱛᱚ᱾ ᱟᱭᱳ ᱜᱟᱡᱟᱲ ᱥᱟᱯᱷᱟᱭᱟ᱾ ᱱᱟᱛᱮ ᱠᱚᱭᱚᱜ ᱠᱟᱛᱮ ᱢᱮᱱ ᱢᱮ, ᱱᱟᱛᱮ᱾ ᱟᱭᱳ ᱜᱟᱡᱟᱲ ᱥᱟᱯᱷᱟᱭᱟ᱾ ᱥᱚᱠᱛᱚ ᱢᱮᱱ ᱢᱮ, ᱱᱟᱛᱮ ᱠᱚᱭᱚᱜ ᱠᱟᱛᱮ᱾ ᱟᱭᱳ ᱜᱟᱡᱟᱲ ᱥᱟᱯᱷᱟᱭᱟ᱾ ᱦᱚᱸ, ᱴᱷᱤᱠ, ᱟᱭᱳ ᱫᱚ ᱜᱟᱡᱟᱲ ᱥᱟᱯᱷᱟᱭᱟ, ᱴᱷᱤᱠ ᱜᱮᱭᱟ᱾ ᱟᱨ ᱱᱚᱛᱮ ᱨᱮ ᱦᱟᱸᱜ ᱢᱮᱰᱟᱢ ᱢᱮᱱᱟᱭᱟ, ᱫᱟᱜ ᱨᱤᱢᱤᱞ ᱛᱟᱵᱚ ᱦᱟᱰ-ᱦᱩᱰ ᱥᱟᱰᱮ ᱠᱟᱱᱟ ᱦᱟᱸᱜ᱾ ᱱᱚᱛᱮ ᱨᱮ ᱛᱤᱸᱜᱩ ᱛᱷᱤᱨ ᱟᱠᱟᱱᱟᱭ ᱛᱟᱵᱚ, ᱴᱷᱤᱠ ᱜᱮᱭᱟ᱾ ᱪᱟᱛᱚᱢ ᱠᱚᱭ ᱥᱟᱵ ᱟᱠᱟᱜᱼᱟ ᱟᱨ ᱡᱷᱩᱞᱟᱹ ᱠᱚᱭ ᱥᱟᱵ ᱟᱠᱟᱜᱼᱟ᱾ ᱟᱨ ᱱᱚᱜᱼᱚ ᱱᱚᱝᱠᱟ ᱛᱟᱵᱚ ᱦᱩᱲᱩ ᱠᱚᱫᱚ ᱦᱟᱸᱜ ᱜᱮᱞᱮ ᱟᱠᱟᱱᱟ ᱱᱚᱜᱼᱚ ᱱᱚᱝᱠᱟ, ᱱᱤᱭᱟᱹ ᱫᱷᱟᱣ ᱫᱚ ᱟᱹᱰᱤ ᱢᱟᱲᱟᱝ ᱨᱮ᱾ ᱟᱨ ᱱᱚᱣᱟ ᱦᱩᱲᱩ ᱧᱩᱛᱩᱢ ᱦᱩᱭᱩᱜ ᱠᱟᱱᱟ ᱛᱟᱵᱚ ᱠᱚᱞᱠᱟᱛᱟ ᱦᱩᱲᱩ ᱠᱟᱱᱟ ᱛᱟᱵᱚ, ᱴᱷᱤᱠ ᱜᱮᱭᱟ᱾ ᱟᱨ ᱱᱚᱣᱟ ᱠᱚᱞᱠᱟᱛᱟ ᱦᱩᱲᱩ ᱱᱟᱦᱟᱜ ᱛᱟᱵᱚ ᱱᱚᱜᱼᱚᱭ ᱟᱹᱰᱤ ᱞᱚᱜᱚᱱ ᱜᱮ ᱜᱮᱞᱮ ᱟᱠᱟᱱᱟ᱾ ᱟᱨ ᱱᱚᱣᱟ ᱥᱚᱨᱦᱟᱭ ᱵᱚᱸᱜᱟ ᱠᱚᱛᱮ ᱜᱮ ᱱᱟᱦᱟᱜ ᱵᱤᱞᱤᱜᱼᱟ᱾ ᱟᱫᱚ ᱫᱟᱜ ᱠᱚᱫᱚ ᱱᱟᱦᱟᱜ ᱢᱮᱱᱟᱜ ᱧᱚᱜ ᱜᱮᱭᱟ ᱵᱟᱹᱫᱽ ᱨᱮ, ᱟᱸᱡᱮᱫᱚᱜ ᱠᱟᱱᱟ ᱪᱮ ᱱᱟᱦᱟᱜ ᱵᱟᱝᱟ᱾ ᱟᱨ ᱩᱱᱫᱤᱱ ᱢᱟ ᱱᱟᱦᱟᱜ ᱯᱩᱨᱟᱹ ᱵᱷᱟᱹᱨᱤ ᱫᱷᱟᱨᱟ ᱞᱮ ᱪᱟᱥᱟ ᱛᱟᱦᱮᱱ, ᱵᱷᱟᱹᱨᱤ ᱫᱷᱟᱨᱟ᱾ ᱚᱱᱟ ᱫᱚ ᱵᱷᱟᱹᱨᱤ ᱫᱷᱟᱨᱟ ᱫᱚ ᱯᱩᱨᱟᱹ ᱦᱟᱱᱟ ᱥᱚᱨᱦᱟᱭ ᱵᱟᱥᱠᱮ ᱥᱮᱫ ᱨᱮ ᱩᱛᱟᱹᱨ ᱛᱟᱵᱚ ᱚᱱᱟ ᱫᱚ ᱵᱤᱞᱤᱜᱼᱟ, ᱵᱩᱡᱽ ᱠᱮᱫᱟ᱾ ᱟᱨ ᱱᱤᱛᱚᱜ ᱫᱚ ᱦᱟᱸᱜ ᱱᱚᱜᱼᱚᱭ ᱜᱮᱞᱮ ᱱᱟᱦᱟᱜ ᱞᱤᱣᱤᱫᱚᱜ ᱠᱟᱱᱟ ᱛᱟᱵᱚ, ᱵᱤᱞᱤ ᱪᱮᱛᱟᱱ ᱨᱮ ᱱᱟᱦᱟᱜ ᱢᱮᱱᱟᱜᱼᱟ᱾ ᱟᱨ ᱦᱚᱨ ᱠᱚᱢᱟ ᱯᱮ ᱧᱮᱞᱮᱫ ᱜᱮᱭᱟ, ᱱᱚᱜᱼᱚ ᱱᱚᱝᱠᱟ ᱯᱩᱨᱟᱹ ᱛᱟᱵᱚ ᱞᱚᱥᱚᱫ ᱟᱠᱟᱱᱟ, ᱱᱚᱝᱠᱟ ᱠᱷᱟᱫᱽ ᱠᱷᱟᱫᱽ ᱱᱚᱣᱟ ᱟᱲᱮ ᱥᱮᱫ ᱛᱮ, ᱦᱟᱱᱟ ᱵᱩᱨᱩ ᱯᱷᱮᱰ ᱫᱷᱟᱹᱨᱤᱡ ᱯᱩᱨᱟᱹ ᱠᱷᱟᱛᱨᱟ ᱞᱚᱥᱚᱫ ᱟᱠᱟᱱᱟ ᱛᱟᱵᱚ, ᱟᱹᱰᱤ ᱵᱷᱮᱜᱟᱨ ᱟᱲᱮ ᱠᱟᱱᱟ᱾ ᱟᱨ ᱱᱚᱝᱠᱟ ᱱᱟᱦᱟᱜ ᱟᱲᱮ ᱥᱟᱯᱷᱟ ᱪᱟᱹᱞᱩ ᱟᱠᱟᱱᱟ᱾ ᱟᱞᱮ ᱫᱚ ᱱᱟᱦᱟᱜ ᱱᱤᱛᱚᱜ ᱫᱷᱟᱨᱟ ᱞᱮ ᱦᱤᱡᱩᱜ ᱠᱟᱱᱟ ᱛᱟᱵᱚ, ᱟᱨ ᱟᱭᱳ ᱫᱚ ᱱᱟᱦᱟᱜ ᱦᱮᱡ ᱢᱟᱲᱟᱝ ᱟᱠᱟᱱᱟ ᱢᱟᱲᱟᱝ ᱨᱮ᱾ ᱟᱨ ᱴᱷᱤᱠ ᱜᱮᱭᱟ, ᱫᱮᱞᱟ ᱱᱚᱣᱟ ᱦᱩᱲᱩ ᱠᱚᱧ ᱫᱮᱠᱷᱟᱣ ᱧᱚᱜ ᱟᱵᱚᱱ ᱠᱟᱱᱟ, ᱛᱟᱺᱜᱤ ᱨᱮ ᱛᱟᱦᱮᱸ ᱠᱚᱜ ᱢᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱜ ᱯᱮ᱾ ᱟᱨᱦᱚᱸ ᱵᱚᱱ ᱧᱟᱯᱟᱢᱟ ᱱᱟᱦᱟᱜ, ᱢᱟᱲᱟᱝ ᱥᱮᱫ ᱵᱚᱱ ᱧᱟᱯᱟᱢᱟ, ᱟᱨᱦᱚᱸ ᱚᱠᱟ ᱥᱮᱫ ᱠᱚᱧ ᱥᱮᱱᱚᱜ ᱠᱟᱱᱟ, ᱥᱴᱩᱰᱤᱭᱳ ᱥᱮᱱᱚᱜ ᱨᱮᱭᱟᱜ ᱢᱮᱱᱟᱜᱼᱟ᱾ ᱛᱚ ᱴᱷᱤᱠ ᱜᱮᱭᱟ, ᱛᱤᱨᱤᱧ ᱥᱮᱱᱚᱜ ᱠᱟᱱᱟ, ᱛᱟᱺᱜᱤ ᱨᱮ ᱛᱟᱦᱮᱸ ᱠᱚᱜ ᱢᱟ᱾ ᱟᱨ ᱢᱮᱨᱚᱢ ᱠᱚ ᱚᱱᱠᱟ ᱠᱚ ᱦᱤᱡᱩᱜ ᱠᱟᱱᱟ ᱛᱟᱵᱚ, ᱜᱩᱯᱤ ᱠᱚ ᱤᱫᱤ ᱞᱮᱫ ᱠᱚᱣᱟ ᱛᱟᱦᱮᱱ᱾ ᱟᱨ ᱢᱮᱨᱚᱢ ᱛᱟᱲᱟᱢ ᱞᱟᱹᱜᱤᱫ ᱦᱚᱸ ᱟᱹᱰᱤ ᱢᱩᱥᱠᱤᱞ, ᱯᱩᱨᱟᱹ ᱦᱚᱨ ᱞᱚᱥᱚᱫ ᱟᱠᱟᱱᱟ, ᱯᱩᱨᱟᱹ ᱮᱠᱷᱮᱱ ᱡᱟᱸᱜᱟ ᱛᱮ ᱩᱛᱟᱹᱨᱮᱢ ᱛᱟᱲᱟᱢ ᱫᱟᱲᱮᱭᱟᱜᱼᱟ, ᱡᱩᱛᱟᱹ ᱠᱚᱫᱚ ᱵᱟᱭ ᱜᱟᱱᱚᱜᱼᱟ᱾ ᱟᱨ ᱛᱮᱦᱮᱧ ᱦᱚᱸ ᱱᱟᱦᱟᱜ ᱫᱟᱜ ᱦᱤᱡᱩᱜ ᱞᱮᱠᱟ ᱫᱚ ᱵᱩᱡᱷᱟᱹᱜ ᱠᱟᱱ ᱜᱮᱭᱟ, ᱨᱤᱢᱤᱞ ᱠᱚᱫᱚ ᱱᱟᱦᱟᱜ ᱢᱮᱱᱟᱜ ᱜᱮᱭᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱱᱟᱥᱮ ᱱᱟᱥᱮ ᱛᱮᱨᱮᱧ ᱧᱚᱜ ᱠᱟᱭ, ᱪᱟᱸᱫᱚᱭ ᱫᱷᱚᱨᱟᱜ ᱠᱟᱱᱟ ᱦᱟᱞᱠᱟ ᱦᱟᱞᱠᱟ᱾ ᱟᱨ ᱱᱟᱛᱮ ᱠᱚ ᱟᱹᱰᱤ ᱪᱮᱦᱨᱟ ᱜᱨᱤᱱ ᱜᱨᱤᱱ ᱧᱮᱞᱚᱜ ᱠᱟᱱᱟ ᱛᱟᱵᱚ, ᱵᱩᱨᱩ ᱥᱮᱫ ᱠᱚ ᱟᱹᱰᱤ ᱠᱷᱟᱥ ᱧᱮᱞᱚᱜ ᱠᱟᱱᱟ, ᱟᱹᱰᱤ ᱱᱟᱣᱟ ᱜᱮ ᱧᱮᱞᱚᱜ ᱠᱟᱱᱟ ᱛᱟᱵᱚ, ᱴᱷᱤᱠ ᱜᱮᱭᱟ᱾ ᱟᱨ ᱱᱤᱛᱚᱜ ᱢᱟ ᱱᱟᱦᱟᱜ ᱨᱟᱵᱟᱝ ᱫᱤᱱ ᱦᱚᱸ ᱥᱮᱴᱮᱨᱚᱜ ᱠᱟᱱ ᱜᱮᱭᱟ, ᱛᱟᱹᱦᱩ ᱪᱚᱨᱚᱠ ᱧᱮᱞᱚᱜᱼᱟ ᱥᱤᱱᱟᱨᱤ ᱠᱚ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱵᱟᱹᱫᱽ ᱠᱚ ᱛᱟᱵᱚ, ᱦᱟᱱᱛᱮᱱᱟᱜ ᱵᱟᱹᱫᱽ ᱠᱚᱫᱚ ᱦᱟᱸᱜ ᱟᱹᱣᱨᱤ ᱜᱮᱞᱮᱜᱼᱟ᱾ ᱱᱤᱱᱤ ᱢᱟᱨᱟᱝ ᱵᱟᱹᱭᱦᱟᱹᱲ ᱜᱮᱞᱮ ᱟᱠᱟᱱᱟ, ᱚᱱᱟ ᱥᱟᱶᱛᱮ ᱪᱮᱛᱟᱱᱟᱜ ᱦᱚᱸ ᱜᱮᱞᱮ ᱟᱠᱟᱱ ᱜᱮᱭᱟ᱾ ᱟᱨ ᱚᱱᱟ ᱥᱟᱶᱛᱮ ᱚᱱᱚᱛᱮ ᱨᱮ ᱦᱩᱰᱤᱧ ᱫᱷᱟᱨᱟ ᱢᱮᱱᱟᱜᱼᱟ ᱠᱮᱫᱟᱨ ᱴᱚᱯᱨᱟ, ᱚᱱᱟ ᱦᱚᱸ ᱱᱟᱜ ᱜᱮᱞᱮ ᱟᱠᱟᱱ ᱜᱮᱭᱟ᱾ ᱟᱨ ᱱᱚᱜᱼᱚ ᱱᱚᱛᱮ ᱦᱚᱸᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱪᱚᱨᱚᱠ ᱧᱮᱞᱚᱜ ᱠᱟᱱᱟ᱾ ᱟᱨ ᱱᱟᱛᱮ ᱢᱟ ᱱᱟᱦᱟᱜ ᱯᱮ ᱧᱮᱞ ᱫᱟᱲᱮᱭᱟᱜ ᱠᱟᱱᱟ ᱛᱟᱵᱚ, ᱱᱚᱝᱠᱟ ᱛᱮ ᱯᱩᱨᱟᱹ ᱢᱩᱰᱩ ᱫᱟᱜ ᱞᱤᱸᱡᱤᱱ ᱠᱟᱱᱟ, ᱞᱤᱸᱡᱤᱱ ᱠᱟᱱᱟ, ᱠᱚᱢ ᱫᱷᱟᱨᱟ ᱜᱮ ᱞᱤᱸᱡᱤᱱ ᱠᱟᱱᱟ᱾ ᱟᱨ ᱦᱚᱭ ᱟᱹᱰᱤ ᱪᱚᱨᱚᱠ ᱵᱩᱡᱷᱟᱹᱜ ᱠᱟᱱᱟ, ᱟᱹᱰᱤ ᱨᱮᱭᱟᱲ ᱨᱮᱭᱟᱲ ᱵᱩᱡᱷᱟᱹᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱱᱚᱣᱟ ᱵᱟᱹᱫᱽ ᱴᱟᱺᱰᱤ ᱠᱷᱚᱱ ᱥᱮᱱᱚᱜ ᱵᱟᱭ ᱥᱟᱱᱟ ᱠᱟᱱᱟ ᱚᱲᱟᱜ ᱛᱮ, ᱟᱹᱰᱤ ᱠᱷᱟᱥ ᱜᱮ ᱵᱩᱡᱷᱟᱹᱜ ᱠᱟᱱᱟ᱾ ᱛᱚ ᱱᱚᱰᱮ ᱱᱟᱦᱟᱜ ᱥᱟᱯᱷᱟ ᱵᱟᱲᱟ ᱧᱚᱜᱟᱞᱮ ᱠᱟᱹᱡ, ᱟᱨ ᱚᱱᱟ ᱥᱟᱶ ᱥᱟᱶᱛᱮ ᱪᱷᱩᱴᱤ ᱠᱟᱛᱮ ᱱᱟᱦᱟᱜ ᱞᱮ ᱨᱩᱣᱟᱹᱲ ᱥᱮᱱᱚᱜᱼᱟ ᱚᱲᱟᱜ ᱥᱮᱱ᱾ ᱟᱨ ᱚᱸᱰᱮ ᱠᱷᱚᱱ ᱱᱟᱦᱟᱜ ᱥᱴᱩᱰᱤᱭᱳ ᱥᱮᱱ ᱛᱟᱵᱚᱧ ᱥᱮᱱᱚᱜᱼᱟ᱾ ᱚᱠᱚᱭ ᱠᱚᱣᱟᱜ ᱠᱟᱹᱢᱤ ᱢᱮᱱᱟᱜᱼᱟ, ᱛᱮᱦᱮᱧ ᱵᱷᱚᱭᱮᱥ ᱰᱚᱵ ᱠᱚ ᱢᱮᱱᱟᱜᱼᱟ᱾ ᱛᱚ ᱴᱷᱤᱠ ᱜᱮᱭᱟ, ᱚᱸᱰᱮ ᱱᱟᱦᱟᱜ ᱧᱟᱯᱟᱢ ᱦᱚᱪᱚ ᱵᱚᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱦᱟᱸᱜ, ᱛᱮᱦᱮᱧ ᱫᱚ ᱱᱚᱣᱟ ᱜᱟᱡᱟᱲ ᱞᱮ ᱥᱟᱯᱷᱟᱭᱟ ᱛᱟᱵᱚ ᱱᱚᱰᱮ ᱠᱷᱚᱱ ᱦᱟᱸᱰᱮ ᱫᱷᱟᱹᱨᱤᱡ, ᱴᱷᱤᱠ ᱜᱮᱭᱟ᱾ ᱛᱚ ᱴᱷᱤᱠ ᱜᱮᱭᱟ, ᱫᱮᱞᱟ ᱪᱟᱹᱞᱩ ᱧᱚᱜ ᱨᱮᱜᱮ ᱵᱚ ᱠᱟᱹᱢᱤ ᱠᱟᱹᱡ᱾ Let's go. ᱫᱟᱨᱮ᱾ ᱚᱱᱟ ᱫᱟᱨᱮ᱾ ᱯᱟᱯᱟ, ᱱᱟᱛᱮ ᱠᱚ ᱥᱮ᱾ ᱟᱨ ᱟᱵᱚ ᱦᱟᱸᱜ ᱡᱟᱹᱥᱛᱤ ᱵᱚ ᱵᱟᱲᱟᱭᱟ ᱜᱷᱟᱥ ᱤᱨᱚᱜ ᱦᱚᱸ, ᱟᱫᱚ ᱮᱱᱛᱮ ᱨᱮᱦᱚᱸ ᱜᱮ ᱦᱟᱸᱜ ᱪᱷᱩᱴᱟᱹᱣ ᱧᱚᱜ ᱠᱟᱱᱟ ᱵᱚ᱾ ᱟᱯᱮ ᱱᱚᱣᱟ ᱡᱚᱢ ᱞᱮᱠᱟ᱾ ᱟᱵᱚ ᱟᱹᱰᱤ ᱡᱳᱨ ᱫᱟᱨᱮ ᱟᱠᱟᱱᱟ, ᱡᱟᱦᱟᱸ ᱪᱮ ᱱᱚᱣᱟ ᱡᱚᱱᱚᱜ ᱠᱚ ᱵᱮᱱᱟᱣ ᱛᱟᱵᱚᱱ ᱱᱚᱣᱟ ᱛᱮᱫᱚ᱾ ᱱᱚᱣᱟ ᱛᱮᱫᱚ ᱡᱚᱱᱚᱜ ᱠᱚ ᱵᱮᱱᱟᱣᱟ, ᱡᱟᱦᱟᱸ ᱪᱮ ᱱᱚᱣᱟ ᱫᱚᱠᱚ ᱢᱮᱛᱟᱜᱟᱜᱼᱟ ᱪᱤᱨᱩ ᱡᱚᱱᱚᱜ᱾ ᱪᱤᱨᱩ ᱡᱚᱱᱚᱜ᱾ ᱪᱤᱨᱩ ᱪᱮ ᱠᱷᱟᱲᱟᱝ, ᱪᱮᱫ ᱠᱚ ᱢᱮᱱᱟ? ᱱᱚᱣᱟ᱾ ᱪᱤᱨᱩ᱾ ᱪᱤᱨᱩ ᱠᱚ ᱢᱮᱱᱟ᱾ ᱪᱤᱨᱩ᱾ ᱪᱤᱨᱩ ᱡᱚᱱᱚᱜ᱾ ᱯᱟᱯᱟ᱾ ᱱᱚᱣᱟ ᱦᱚᱪᱚ ᱢᱮ᱾ ᱟᱪᱟᱨ ᱦᱚᱪᱚ ᱢᱮ᱾ ᱱᱚᱣᱟ ᱛᱟᱵᱚ ᱪᱮᱫ ᱞᱮᱠᱟ ᱩᱥᱩᱞ ᱟᱠᱟᱱᱟ ᱫᱟᱨᱮ, ᱜᱷᱟᱥ ᱫᱟᱨᱮ᱾ ᱱᱚᱰᱮ ᱵᱚ ᱫᱚᱦᱚᱭᱟ ᱱᱚᱣᱟ ᱫᱚ᱾ ᱟᱨᱦᱚᱸ ᱵᱚ ᱤᱨ ᱤᱫᱤᱭᱟ ᱱᱚᱝᱠᱟ ᱛᱮ᱾ ᱚᱪᱚᱜ ᱢᱮ᱾ ᱚᱪᱚᱜ ᱢᱮ᱾ ᱯᱟᱯᱟ, ᱚᱪᱚᱜ ᱢᱮ᱾ ᱪᱮᱫ ᱫᱟᱨᱮ ᱠᱟᱱᱟ ᱱᱚᱣᱟ? ᱪᱮᱫ ᱫᱟᱨᱮ ᱠᱟᱱᱟ? ᱠᱷᱤᱡᱩᱨ᱾ ᱠᱷᱤᱡᱩᱨ? ᱦᱚᱸ᱾ ᱳᱭ ᱫᱚ᱾ ᱦᱮᱸ? ᱳᱭ ᱫᱚ᱾ ᱠᱷᱤᱡᱩᱨ ᱵᱟᱫ ᱫᱷᱚᱨᱟᱜ ᱠᱟᱱᱟ, ᱡᱚᱢᱟᱜ ᱠᱚᱫᱚ ᱚᱱᱟ ᱠᱷᱤᱡᱩᱨ ᱵᱟᱫ ᱫᱷᱚᱨᱟᱜ ᱠᱟᱱᱟ᱾ ᱵᱟᱭ ᱡᱚᱢᱟᱜ ᱠᱟᱱ ᱫᱚ᱾ ᱱᱚᱜᱼᱚᱭ ᱛᱟᱵᱚ ᱪᱮᱫ ᱞᱮᱠᱟ ᱡᱤᱞᱤᱧ ᱟᱠᱟᱱᱟ, ᱱᱚᱜᱼᱚᱭ ᱟᱹᱰᱤ ᱵᱷᱮᱜᱟᱨ ᱛᱟᱵᱚ ᱜᱷᱟᱥ ᱫᱟᱨᱮ ᱟᱠᱟᱱᱟ᱾ ᱱᱚᱜᱼᱚᱭ ᱛᱟᱵᱚ ᱯᱟᱭᱟ ᱯᱮ ᱧᱮᱞᱮᱫᱼᱟ ᱛᱚ, ᱱᱚᱣᱟ ᱯᱟᱭᱟ ᱞᱟᱴᱟ ᱠᱚᱛᱮ ᱵᱩᱡᱷᱟᱹᱜ ᱠᱟᱱᱟ᱾ ᱦᱮᱸ᱾ ᱱᱚᱣᱟ ᱫᱚ ᱪᱷᱩᱨᱤ ᱛᱮᱵᱚ ᱢᱟᱜᱟ᱾ ᱛᱩᱲᱤ ᱮᱢ ᱦᱩᱭᱩᱜᱼᱟ᱾ ᱯᱩᱨᱟᱹ ᱠᱚ ᱢᱟᱜᱮᱜᱼᱟ, ᱟᱫᱚ ᱚᱱᱟᱛᱮ ᱱᱟᱦᱟᱜ ᱱᱚᱣᱟ ᱟᱲᱮ ᱫᱷᱟᱨᱮ ᱛᱮᱫᱚ ᱱᱟᱦᱟᱜ ᱞᱮ ᱤᱨ ᱥᱟᱯᱷᱟ ᱧᱚᱜᱮᱜᱼᱟ ᱠᱟᱹᱡ, ᱟᱨ ᱵᱟᱠᱷᱟᱱ ᱯᱩᱨᱟᱹ ᱜᱩᱰᱩ ᱱᱟᱦᱟᱜ ᱠᱚ ᱵᱩᱥᱛᱤᱜᱼᱟ᱾ ᱦᱮᱸ? ᱚᱱᱟ ᱤᱫᱤ ᱠᱟᱛᱮ ᱱᱟᱦᱟᱜ ᱞᱮ ᱤᱨ ᱥᱟᱯᱷᱟᱭᱟ, ᱵᱟᱠᱷᱟᱱ ᱱᱚᱰᱮ ᱠᱚ ᱩᱠᱩᱱᱟ ᱛᱟᱵᱚ ᱯᱩᱨᱟᱹ᱾ ᱟᱨ ᱯᱩᱨᱟᱹ ᱵᱩᱨᱩ ᱞᱮᱠᱟ ᱜᱟᱡᱟᱲ ᱟᱠᱟᱱᱟ ᱛᱟᱵᱚ ᱟᱞᱮ ᱟᱲᱮ, ᱵᱩᱡᱷᱟᱹᱣ? ᱱᱟᱥᱮ ᱱᱟᱥᱮ ᱮᱠᱷᱮᱱ ᱡᱟᱸᱜᱟ ᱛᱮ ᱛᱟᱲᱟᱢ ᱫᱚ ᱟᱹᱰᱤ ᱵᱚᱛᱚᱨ ᱜᱮ ᱵᱩᱡᱷᱟᱹᱜᱼᱟ᱾ ᱟᱞᱮ ᱢᱟ ᱛᱟᱹᱦᱩᱸ ᱦᱮᱡ ᱫᱟᱲᱮᱭᱟᱜ ᱠᱟᱱ ᱛᱤᱧ ᱵᱟᱝ ᱜᱟᱱᱚᱜᱼᱟ᱾ ᱦᱮᱡ ᱞᱮᱱᱟᱹᱧ, ᱱᱚᱝᱠᱟ ᱜᱮ ᱠᱟᱛᱷᱟᱭᱮᱫᱼᱟ ᱦᱩᱱᱟᱹᱝ᱾ ᱱᱚᱜᱼᱚᱭ ᱱᱚᱣᱟ ᱠᱚ ᱛᱩᱫ ᱡᱚᱝ ᱦᱩᱭᱩᱜ ᱠᱟᱱᱟ ᱠᱟᱹᱡ᱾ ᱥᱤᱛᱩᱝ ᱟᱨ ᱤᱭᱟᱹ ᱚᱱᱟ ᱠᱩᱪᱩᱥ ᱫᱟᱨᱮ ᱫᱚ ᱢᱟᱜ ᱵᱟᱲᱟ ᱠᱮᱜᱼᱟ᱾ ᱦᱚᱸ᱾ ᱛᱷᱚᱲᱟᱧ ᱵᱷᱟᱜᱟᱣ ᱱᱟᱯᱟᱭᱮᱱᱟ ᱩᱱᱟᱹᱜ᱾ ᱟᱫᱚᱧ ᱢᱮᱱᱮᱫᱼᱟ, ᱢᱤᱢᱤᱫ ᱰᱚᱸᱰᱮᱠ ᱨᱮᱦᱚᱸᱧ ᱪᱷᱩᱴᱟᱹᱣ ᱵᱟᱲᱟᱜᱼᱟ, ᱱᱟᱥᱮ ᱱᱟᱥᱮ ᱪᱚᱴ ᱪᱚᱴ ᱨᱮᱦᱚᱸᱧ ᱤᱭᱟᱹ ᱠᱟᱜᱼᱟ᱾ ᱦᱮᱸ᱾ ᱱᱚᱜᱼᱚᱭ ᱛᱟᱵᱚ ᱢᱚᱬᱮ ᱫᱷᱟᱣ ᱜᱟᱱ ᱤᱨ ᱨᱮᱜᱮ ᱛᱟᱵᱚ ᱢᱤᱫ ᱥᱟᱵ ᱦᱩᱭᱩᱜ ᱠᱟᱱᱟ᱾ ᱢᱟᱱᱮ ᱛᱤᱱᱟᱹᱜ ᱫᱟᱨᱮ ᱟᱠᱟᱱᱟ ᱚᱸᱰᱮ ᱠᱷᱚᱱ ᱴᱷᱤᱠᱟᱹᱭ ᱯᱮ ᱱᱟᱦᱟᱜ᱾ ᱟᱨ ᱡᱚᱱᱚᱜ ᱵᱮᱱᱟᱣ ᱠᱷᱟᱱ ᱫᱚ ᱦᱩᱱᱟᱹᱝ ᱱᱚᱣᱟᱛᱮ ᱯᱟᱞᱮᱱᱚᱜ ᱢᱤᱫ ᱫᱤᱱ ᱨᱮ ᱦᱩᱭᱩᱜᱼᱟ ᱯᱟᱞᱮᱱᱚᱜ ᱢᱚᱬᱮ ᱜᱟᱱᱰᱟ ᱜᱟᱱ ᱫᱚ ᱦᱩᱱᱟᱹᱝ᱾ ᱱᱚᱛᱮ ᱨᱮᱵᱚ ᱫᱚᱦᱚᱭᱮᱫᱼᱟ, ᱰᱟᱹᱝᱨᱤ ᱦᱚᱸ ᱵᱟᱠᱚ ᱡᱚᱡᱚᱢᱟ, ᱦᱟᱲᱟᱢ ᱟᱠᱟᱱᱟ ᱟᱹᱰᱤ ᱡᱳᱨ᱾ ᱦᱮᱸ᱾ ᱦᱳᱭ, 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 ᱞᱟᱸᱜᱟ ᱜᱤᱧ ᱵᱩᱡᱷᱟᱹᱣ ᱠᱮᱫᱼᱟ ᱛᱟᱵᱚ᱾ ᱱᱤᱱᱟᱹᱜ ᱤᱨ ᱛᱮᱜᱮ ᱞᱟᱸᱜᱟ ᱜᱮ ᱵᱩᱡᱷᱟᱹᱣ ᱮᱱᱟ᱾ ᱵᱟᱹᱵᱩ ᱫᱚ ᱯᱩᱨᱟᱹ ᱟᱪᱟᱨ ᱡᱚᱢ ᱨᱮ ᱧᱮᱞ ᱫᱟᱲᱮᱭᱟᱭ ᱠᱟᱱᱟ ᱯᱮ᱾ ᱪᱮᱦᱨᱟ ᱥᱟᱯᱷᱟ ᱞᱮᱠᱷᱟᱱ ᱟᱹᱰᱤ ᱪᱮᱦᱨᱟ ᱵᱩᱡᱷᱟᱹᱜᱼᱟ᱾ ᱵᱟᱹᱫᱽ ᱦᱚᱸ ᱫᱟᱬᱟᱱ ᱠᱚᱦᱚᱸ ᱵᱟᱝ ᱵᱚᱛᱚᱨᱚᱜᱼᱟ᱾ ᱟᱨ ᱦᱟᱸᱰᱮ ᱢᱟ ᱦᱟᱭ ᱧᱚᱜ ᱢᱮ ᱱᱚᱝᱠᱟ, ᱦᱟᱭ᱾ ᱡᱚᱡᱚᱢ ᱛᱤ ᱛᱮ, ᱦᱟᱭ᱾ ᱚᱱᱠᱟ ᱠᱚᱫᱚ᱾ ᱦᱟᱭ, ᱚᱱᱠᱟ ᱠᱚᱫᱚ᱾ ᱨᱮ᱾ ᱮᱭᱟ, ᱚᱠᱟ ᱠᱚᱨᱮᱧ ᱢᱟᱜ ᱛᱷᱚᱵᱲᱮ ᱜᱚᱫ ᱟᱠᱟᱫ ᱤᱧ ᱫᱚ, ᱢᱟᱥᱮ ᱫᱷᱤᱨᱤ ᱨᱮ ᱢᱟ ᱵᱟᱹᱧ ᱢᱟᱜ ᱟᱠᱟᱫ, ᱫᱟᱨᱮ ᱢᱟᱜ ᱠᱚ᱾ ᱦᱟᱭ, ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮ ᱦᱮᱱᱟᱜ ᱞᱮᱭᱟ᱾ ᱧᱮᱞ ᱫᱟᱲᱮ ᱠᱟᱱᱟ ᱯᱮ ᱱᱚᱰᱮ ᱟᱞᱮᱭᱟᱜ ᱵᱟᱹᱫᱽ ᱢᱮᱱᱟᱜᱼᱟ᱾ ᱟᱲᱮ ᱠᱚ ᱥᱟᱯᱷᱟᱭᱮᱫᱟ᱾ ᱢᱟᱜ ᱯᱷᱩᱪᱟᱹ ᱠᱮᱭᱟᱞᱮ᱾ ᱟᱨ ᱦᱟᱸᱰᱮ ᱛᱟᱵᱚ ᱫᱟᱜ ᱢᱮᱱᱟᱜᱼᱟ ᱚᱸᱰᱮ, ᱠᱤᱱᱛᱩ ᱚᱸᱰᱮ ᱫᱟᱜ ᱠᱚ ᱦᱟᱹᱠᱩ ᱠᱚ ᱧᱟᱢᱚᱜ ᱠᱟᱱᱟ, ᱦᱚᱲ ᱠᱚ ᱚᱸᱰᱮ ᱦᱮᱱᱟᱜ ᱠᱚᱣᱟ ᱠᱚ᱾ ᱟᱨ ᱱᱚᱛᱮ ᱨᱮ ᱟᱭᱳ ᱛᱤᱠᱤᱱ ᱥᱟᱯᱷᱟᱭ ᱠᱤᱱ ᱜᱟᱡᱟᱲ ᱠᱚ᱾ ᱟᱨ ᱱᱚᱛᱮ ᱨᱮ ᱢᱟᱜ ᱯᱷᱩᱪᱨᱟᱹ ᱟᱠᱟᱱᱟ ᱜᱟᱡᱟᱲ ᱠᱚ᱾ ᱱᱚᱝᱠᱟ ᱱᱚᱰᱮ ᱟᱞᱮ ᱜᱟᱡᱟᱲ ᱠᱚ ᱥᱟᱯᱷᱟᱭᱟᱞᱮ᱾ ᱟᱨ ᱛᱤᱱᱟᱹᱜ ᱢᱟᱨᱟᱝ ᱱᱟ ᱛᱟᱞᱮ ᱦᱩᱲᱩ ᱦᱚᱸ᱾ ᱦᱟᱸᱰᱮ ᱛᱟᱵᱚ ᱟᱦᱟᱨ ᱢᱮᱱᱟᱜᱼᱟ᱾ ᱦᱟᱸᱰᱮ ᱟᱦᱟᱨ ᱢᱮᱱᱟᱜᱼᱟ, ᱚᱸᱰᱮ ᱦᱟᱹᱠᱩ ᱠᱚ ᱢᱮᱱᱟᱜ ᱠᱚᱣᱟ, ᱚᱸᱰᱮ ᱢᱮᱱᱟᱜ ᱠᱚᱣᱟ᱾ ᱟᱨ ᱠᱷᱤᱡᱩᱨ ᱫᱟᱨᱮ ᱠᱚᱞᱮ ᱨᱚᱦᱚᱭ ᱠᱟᱫᱟ, ᱢᱟᱨᱟᱝ ᱠᱟᱱᱟ, ᱦᱩᱲᱩ ᱠᱚ ᱢᱟᱨᱟᱝ ᱜᱮᱭᱟ᱾ ᱦᱩᱲᱩ ᱠᱚ ᱛᱤᱱᱟᱹᱜ ᱢᱟᱨᱟᱝ ᱱᱟ᱾ ᱱᱚᱜᱼᱚᱭ ᱞᱮᱠᱟ ᱵᱟᱯᱟ ᱱᱚᱰᱮ ᱜᱟᱡᱟᱲ ᱠᱚ ᱥᱟᱯᱷᱟᱭᱟ᱾ ᱟᱨ ᱱᱚᱛᱮ ᱨᱮ ᱟᱭᱳ ᱛᱤᱠᱤᱱ ᱥᱟᱯᱷᱟᱭᱟᱠᱤᱱ ᱜᱟᱡᱟᱲ ᱠᱚ᱾ ᱟᱨ ᱱᱚᱛᱮ ᱨᱮᱫᱚ ᱤᱧ ᱢᱮᱱᱟᱭᱟ᱾ ᱟᱨ ᱜᱟᱡᱟᱲ ᱠᱟᱱᱟ ᱯᱩᱨᱟᱹ ᱨᱟᱹᱯᱩᱫ ᱠᱟᱱᱟ ᱦᱚᱲ ᱠᱚ᱾ ᱟᱨ ᱫᱟᱨᱮ ᱠᱚ ᱦᱟᱸᱰᱮ ᱢᱮᱱᱟᱜᱼᱟ᱾ ᱫᱟᱨᱮ ᱠᱚ ᱦᱟᱸᱰᱮ ᱟᱹᱰᱤ ᱜᱟᱱ ᱢᱮᱱᱟᱜᱼᱟ᱾ ᱦᱩᱭᱱᱟ ᱛᱚᱵᱩ ᱥᱟᱱᱟᱢ ᱠᱚ ᱡᱚᱦᱟᱨ ᱜᱮ᱾ ᱵᱟᱠᱷᱟᱱ ᱦᱟᱸᱜ ᱧᱟᱯᱟᱢ ᱵᱷᱤᱰᱤᱭᱳ ᱨᱮ᱾ ᱜᱟᱯᱟ ᱦᱟᱸᱜ ᱵᱷᱤᱰᱤᱭᱳ ᱨᱮ᱾ ᱵᱟᱠᱷᱟᱱ ᱦᱟᱸᱜ ᱵᱷᱤᱰᱤᱭᱳ ᱨᱮ ᱧᱟᱯᱟᱢ ᱟᱵᱚᱱ᱾ ᱛᱮᱦᱮᱧ ᱫᱚ ᱤᱱᱠᱟᱹ ᱜᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱜᱼᱟᱹᱧ᱾ ᱥᱟᱱᱟᱢ ᱠᱚ ᱡᱚᱦᱟᱨ ᱜᱮ᱾ ᱵᱟᱭ ᱵᱟᱭ, ᱜᱩᱰ ᱱᱟᱭᱤᱴ᱾